ᱦᱮᱞᱳ᱾ ᱦᱮᱞᱳ᱾ ᱦᱮᱸ ᱵᱳ, ᱤᱧ ᱠᱟᱹᱱᱟᱹᱧ ᱫᱩᱢᱠᱟ ᱠᱷᱚᱡ᱾ ᱚᱠᱚᱭᱴᱟᱜ? ᱞᱟᱦᱟ ᱧᱚᱜ ᱛᱮᱞᱟᱝ ᱜᱟᱞᱢᱟᱨᱟᱣ ᱞᱮᱫ ᱢᱤᱫ ᱫᱚᱢ᱾ ᱦᱮᱸ, ᱦᱮᱸ, ᱦᱮᱸ᱾ ᱟᱨ ᱛᱮᱦᱤᱧ ᱚᱱᱟ ᱢᱤᱫᱴᱮᱡ ᱵᱷᱤᱰᱤᱭᱳ ᱟᱨᱦᱚᱸᱧ ᱧᱮᱞ ᱠᱮᱫ ᱛᱟᱢᱟ, ᱟᱫᱚ ᱚᱱᱟ ᱫᱚ ᱵᱟᱹᱧ ᱠᱚᱞᱟᱫ ᱢᱮᱭᱟ᱾ ᱟᱪᱪᱷᱟ, ᱟᱪᱪᱷᱟ, ᱞᱟᱹᱭ ᱛᱟᱞᱟᱝ ᱢᱮ᱾ ᱦᱮᱸ, ᱚᱱᱟ ᱩᱥᱟᱹᱨᱟ ᱩᱥᱟᱹᱨᱟ ᱣᱟᱞᱟ ᱱᱤᱭᱩᱡᱽ ᱤᱧ ᱧᱮᱞ ᱠᱮᱫ ᱛᱟᱢᱟ᱾ ᱟᱪᱪᱷᱟ, ᱟᱪᱪᱷᱟ᱾ ᱪᱮᱫ ᱮᱢ ᱢᱮᱱᱟ? ᱟᱫᱚ ᱚᱱᱟᱛᱤᱧ ᱠᱚᱞᱟᱫ ᱢᱮᱭᱟ ᱵᱚᱞᱮ᱾ ᱟᱪᱪᱷᱟ, ᱚᱱᱟ ᱜᱟᱞᱟᱛᱤᱧ ᱨᱚᱲ ᱠᱟᱜ ᱥᱮ ᱪᱮᱫ? ᱵᱟᱝ, ᱵᱟᱝ, ᱥᱟᱹᱨᱤ ᱠᱟᱛᱷᱟ ᱠᱟᱱ ᱜᱮᱭᱟ ᱚᱱᱟ ᱫᱚ᱾ ᱚᱱᱟ ᱥᱟᱹᱨᱤ ᱠᱟᱛᱷᱟ ᱠᱟᱱ ᱜᱮᱭᱟ ᱛᱚ? ᱠᱷᱟᱡ ᱫᱚ᱾ ᱚ, ᱴᱷᱤᱠ ᱠᱟᱱ ᱜᱮᱭᱟ᱾ ᱤᱧ ᱦᱚᱸ ᱥᱟᱹᱨᱤ ᱠᱟᱛᱷᱟᱧ ᱨᱚᱲ ᱮᱦᱚᱵ ᱠᱷᱟᱱ ᱵᱟᱹᱲᱤᱡ ᱠᱟᱛᱷᱟ ᱠᱟᱱ ᱜᱮᱭᱟ᱾ ᱵᱚᱞᱮ, ᱱᱚᱣᱟ ᱠᱚ ᱡᱤᱱᱤᱥ ᱫᱚ ᱚᱱᱟ ᱵᱟᱠᱚ ᱢᱮᱱᱟ ᱵᱚᱞᱮ, ᱡᱟᱦᱟᱱᱟᱜ ᱵᱚᱞᱮ ᱵᱟᱹᱲᱤᱡᱟᱜ ᱦᱩᱭᱩᱜ ᱠᱷᱟᱡ ᱫᱚ ᱚᱱᱟ ᱨᱚᱠᱟᱣᱟᱴ ᱞᱟᱹᱜᱤᱫ ᱡᱟᱦᱟᱸᱭᱴᱟᱜ ᱦᱩᱭᱩᱜ ᱡᱟᱹᱨᱩᱲ ᱠᱟᱱ ᱜᱮᱭᱟ, ᱠᱟᱫᱚᱢ ᱩᱴᱷᱟᱹᱣ ᱡᱟᱹᱨᱩᱲ ᱠᱟᱱ ᱜᱮᱭᱟ᱾ ᱚᱱᱟ ᱢᱮᱱᱛᱮ ᱠᱟᱱ ᱜᱮᱭᱟ᱾ ᱦᱮᱸ, ᱟᱫᱚ ᱢᱟᱱ ᱞᱤᱭᱟ ᱠᱤ ᱱᱩᱠᱩ ᱠᱚ ᱦᱚᱲ ᱫᱚ ᱯᱟᱲᱦᱟᱣ ᱞᱮᱠᱷᱟ ᱢᱟᱯᱮ ᱞᱟᱹᱭᱚᱜ ᱠᱟᱱ, ᱱᱚᱛᱮ ᱰᱮᱵᱷᱞᱚᱯᱢᱮᱱᱴ ᱢᱟᱯᱮ ᱞᱟᱹᱭᱮᱫ ᱠᱟᱱ, ᱟᱨ ᱥᱟᱞᱟ ᱪᱮᱫ ᱯᱮ ᱪᱤᱠᱟᱹᱭᱫᱟ? ᱪᱮᱫ ᱞᱮᱠᱟᱱᱟᱜ ᱣᱟᱨᱰ ᱯᱮ ᱰᱟᱞᱟᱣ ᱫᱟ ᱚᱱᱟᱨᱮ? ᱦᱳᱭ, ᱦᱳᱭ᱾ ᱟᱫᱚ ᱢᱤᱫᱴᱮᱱ ᱦᱩᱸᱥᱤᱭᱟᱹᱨ ᱠᱟᱱ ᱠᱷᱟᱡ ᱫᱚ, ᱟᱨᱮ ᱱᱚᱣᱟ ᱡᱤᱱᱤᱥ ᱫᱚ ᱚᱠᱚᱭᱴᱟᱜ ᱵᱟᱭ ᱵᱩᱡᱷᱟᱹᱣᱟ ᱵᱚᱞᱮ ᱪᱮᱫ ᱥᱮᱨᱮᱧ ᱯᱮ ᱥᱮᱨᱮᱧ ᱫᱟ ᱟᱯᱮ? ᱟᱫᱚ ᱱᱚᱣᱟ ᱡᱤᱱᱤᱥ ᱦᱮᱸ? ᱪᱮᱫ ᱞᱮᱠᱟ ᱣᱟᱨᱰ ᱤᱧ ᱨᱚᱲᱟ, ᱪᱮᱫ ᱥᱮᱨᱮᱧ ᱛᱮ ᱤᱧ ᱵᱟᱹᱲᱤᱡ ᱯᱷᱮᱢᱟᱥᱚᱜᱼᱟ? ᱵᱚᱞᱮ ᱧᱮᱞᱚᱜ ᱠᱟᱱᱟ ᱡᱤᱛᱱᱟ ᱵᱷᱤ ᱵᱟᱹᱲᱤᱡ ᱣᱟᱨᱰ ᱠᱚ ᱤᱭᱩᱡᱽ ᱫᱟ, ᱩᱱᱟᱹᱜ ᱜᱮ ᱯᱷᱮᱢᱟᱥᱚᱜ ᱠᱟᱱᱟ ᱠᱚ ᱛᱚ᱾ ᱟᱫᱚ ᱯᱷᱮᱢᱟᱥ ᱢᱟ ᱦᱩᱭᱩᱜ ᱠᱟᱱ ᱜᱮ, ᱴᱷᱤᱠ ᱜᱮᱭᱟ, ᱢᱮᱱᱠᱷᱟᱱ ᱪᱮᱫ ᱚᱞᱚᱜ ᱯᱟᱲᱦᱟᱜ ᱟᱹᱠᱤᱞ ᱨᱮᱫᱚ ᱵᱟᱪᱚ ᱵᱚ ᱦᱟᱨᱟ ᱵᱩᱨᱩᱜ ᱠᱟᱱ᱾ ᱟᱵᱚ ᱢᱟ ᱞᱮᱞᱦᱟ ᱵᱚᱠᱟ ᱞᱮᱠᱟ ᱡᱟᱦᱟᱱᱟᱜ ᱜᱮ ᱥᱮᱨᱮᱧ ᱛᱮᱢ ᱨᱚᱲ ᱜᱚᱫ ᱠᱟᱫᱟ ᱵᱟᱹᱲᱤᱡᱟᱜ ᱦᱚᱸ, ᱟᱫᱚ ᱚᱱᱟᱛᱮᱢ ᱯᱷᱮᱢᱟᱥᱚᱜᱼᱟ᱾ ᱟᱫᱚ ᱚᱱᱟ ᱫᱚ ᱢᱚᱡᱽ ᱠᱟᱛᱷᱟ ᱫᱚ ᱵᱟᱝ ᱠᱟᱱᱟ᱾ ᱟᱫᱚ ᱚᱱᱟ ᱢᱟ ᱥᱟᱹᱨᱤ ᱠᱟᱛᱷᱟ ᱠᱟᱱ ᱜᱮ᱾ ᱦᱮᱸ᱾ ᱟᱫᱚ ᱚᱱᱟ ᱤᱭᱟᱹᱛᱮ ᱵᱚᱞᱮ ᱩᱱᱠᱩ ᱫᱚ ᱛᱷᱚᱲᱟ ᱜᱟᱱ ᱵᱟᱠᱚ ᱢᱮᱛᱟᱜᱼᱟ, ᱛᱷᱚᱲᱟ ᱜᱟᱱ ᱤᱭᱟᱹ ᱧᱚᱜ ᱠᱚ ᱦᱩᱭᱩᱜᱼᱟ᱾ ᱪᱮᱫ? ᱦᱮᱸ, ᱵᱚᱰᱤ ᱚᱭᱮᱞ ᱧᱮᱞ ᱢᱮᱥᱮ ᱚᱱᱛᱮ ᱨᱮ ᱦᱟᱸᱜ᱾ ᱟᱫᱚ ᱱᱩᱠᱩ ᱫᱚ ᱚᱱᱟᱛᱮ ᱯᱷᱳᱱ ᱠᱟᱛᱮ ᱯᱟᱠᱟ ᱜᱮᱢ ᱢᱮᱛᱟ ᱠᱚ ᱠᱟᱱᱟ ᱢᱮᱱ ᱫᱚ᱾ ᱤᱧ ᱫᱚ ᱡᱚᱛᱚ ᱜᱤᱧ ᱮᱴᱮᱠ ᱮᱫ ᱠᱚᱣᱟ᱾ ᱤᱧ ᱫᱚ ᱵᱚᱞᱮ ᱚᱠᱚᱭ ᱱᱟᱭᱤᱴ ᱫᱷᱟᱢᱟᱠᱟ ᱥᱳ ᱦᱚᱸ ᱟᱨ ᱚᱱᱠᱟᱱᱟᱜ ᱡᱟᱦᱟᱱᱟᱜ ᱠᱚ ᱠᱟᱹᱢᱤᱭᱮᱫᱟ, ᱫᱚ ᱡᱚᱛᱚᱧ ᱯᱷᱳᱱ ᱟᱠᱚ ᱠᱟᱱᱟ ᱤᱧ ᱫᱚ᱾ ᱟᱪᱪᱷᱟ᱾ ᱦᱮᱸ᱾ ᱱᱟᱥᱮ ᱢᱤᱫ ᱵᱟᱨ ᱠᱟᱛᱷᱟ ᱜᱮ ᱠᱩᱠᱞᱤᱧ ᱠᱩᱞᱤᱭᱮᱫ ᱠᱚᱣᱟ, ᱱᱤᱝᱠᱟ ᱪᱮᱫ ᱦᱟᱱᱠᱟ ᱠᱮ ᱪᱮᱫ, ᱛᱤᱱᱟᱹᱜ ᱮᱱᱛᱮ ᱤᱧᱟᱹᱜ ᱱᱚᱞᱮᱡᱽ ᱦᱮᱱᱟᱜ ᱛᱤᱧ, ᱚᱱᱟ ᱟᱫᱷᱟᱨ ᱛᱮ ᱤᱧ ᱠᱩᱞᱤᱭᱮᱫ ᱠᱚᱣᱟ᱾ ᱧᱮᱞ ᱢᱮ, ᱱᱚᱣᱟ ᱫᱚ ᱢᱟᱱ ᱞᱤᱭᱟ ᱟᱵᱚ ᱡᱚᱛᱚ ᱦᱚᱲ ᱚᱠᱚᱭᱴᱟᱜ ᱵᱟᱵᱚ ᱵᱟᱲᱟᱭᱟ ᱵᱚᱞᱮ ᱩᱥᱟᱹᱨᱟ ᱩᱥᱟᱹᱨᱟ ᱤᱭᱟᱹ, ᱱᱚᱣᱟ ᱢᱚᱛᱞᱚᱵ ᱫᱚ ᱪᱮᱫ ᱠᱟᱛᱷᱟ? ᱚᱱᱟ ᱢᱟ ᱡᱚᱛᱚ ᱦᱚᱲ ᱠᱚ ᱵᱟᱲᱟᱭ ᱜᱮ᱾ ᱦᱮᱸ, ᱦᱮᱸ, ᱩᱥᱟᱹᱨᱟ ᱩᱥᱟᱹᱨᱟ ᱜᱚᱫ ᱢᱮ, ᱯᱷᱟᱭᱫᱟ ᱩᱴᱷᱟᱹᱣ ᱢᱮ᱾ ᱛᱚᱵᱮ ᱚᱱᱟ ᱢᱟ ᱡᱚᱛᱚ ᱦᱚᱲ ᱠᱚ ᱵᱟᱲᱟᱭ ᱜᱮᱭᱟ᱾ ᱟᱫᱚ ᱟᱢ ᱫᱚ ᱢᱤᱫᱴᱮᱡ ᱥᱮᱨᱮᱧ ᱦᱚᱛᱮ ᱛᱮᱢ ᱤᱭᱟᱹᱭᱮᱫᱟ, ᱟᱫᱚ ᱚᱱᱟ ᱫᱚ ᱢᱤᱫᱴᱮᱡ ᱯᱟᱵᱽᱞᱤᱥᱤᱴᱤ ᱦᱩᱭᱩᱜ ᱠᱟᱱᱟ ᱛᱚ᱾ ᱵᱟᱠᱷᱟᱡ ᱫᱚ, ᱵᱟᱠᱷᱟᱡ ᱫᱚ, ᱵᱟᱠᱷᱟᱡ ᱫᱚ᱾ ᱟᱫᱚ ᱟᱵᱚᱣᱟᱜ ᱱᱤᱭᱚᱢ ᱫᱚ ᱚᱠᱚᱨ ᱛᱟᱵᱚ ᱛᱚᱵᱮ? ᱛᱚᱵᱮ? ᱟᱵᱚᱣᱟᱜ ᱱᱤᱭᱚᱢ ᱠᱷᱚᱡ ᱢᱟ ᱟᱯᱮ ᱢᱟ ᱚᱱᱟ ᱚᱠᱟᱴᱟᱜ ᱱᱤᱭᱚᱢ ᱵᱟᱵᱚ ᱨᱚᱲᱟ, ᱢᱮᱱᱟᱠᱚ, "ᱦᱟᱹ, ᱵᱟᱹᱲᱤᱡᱟᱜ ᱫᱚ ᱵᱟᱠᱚ ᱨᱚᱲᱟ", ᱜᱤᱫᱽᱨᱟᱹ ᱵᱚ ᱮᱜᱮᱨ ᱠᱚᱣᱟ᱾ ᱳᱠᱮ, ᱳᱠᱮ, ᱳᱠᱮ᱾ ᱦᱮᱸ, ᱨᱚᱲ ᱢᱮ᱾ ᱢᱮᱱᱫᱟᱹᱧ, ᱢᱚᱛᱞᱚᱵ, ᱜᱤᱫᱽᱨᱟᱹ ᱟᱭᱢᱟ ᱫᱚᱢ ᱵᱚ ᱮᱜᱮᱨ ᱠᱚᱣᱟ, ᱦᱮᱸᱫᱟᱭᱟ, ᱚᱱᱠᱟ ᱫᱚ ᱵᱟᱠᱚ ᱨᱚᱲᱟ, ᱚᱱᱟ ᱫᱚ ᱵᱟᱹᱲᱤᱡ ᱠᱟᱛᱷᱟ ᱠᱟᱱᱟ, ᱱᱚᱣᱟ ᱫᱚ ᱵᱩᱨᱩ ᱨᱮᱭᱟᱜ ᱠᱟᱛᱷᱟ ᱠᱟᱱᱟ᱾ ᱵᱟᱠᱷᱟᱡ ᱫᱚ, ᱵᱟᱠᱷᱟᱡ ᱫᱚ᱾ ᱥᱮ ᱥᱮᱸᱫᱽᱨᱟ ᱠᱚ ᱪᱟᱞᱟᱜ, ᱚᱱᱛᱮ ᱨᱮᱠᱚ ᱨᱚᱲᱟ, ᱱᱚᱣᱟ ᱫᱚ ᱟᱹᱛᱩ ᱰᱤᱦᱟᱹᱛ ᱠᱚᱨᱮ ᱫᱚ ᱵᱟᱵᱚ ᱨᱚᱲᱟ, ᱱᱚᱣᱟ ᱫᱚ ᱥᱚᱢᱟᱡᱽ ᱠᱟᱱ ᱛᱟᱵᱚᱱᱟ᱾ ᱵᱟᱠᱷᱟᱡ ᱫᱚ, ᱵᱟᱠᱷᱟᱡ ᱫᱚ, ᱵᱟᱠᱷᱟᱡ ᱫᱚ᱾ ᱟᱫᱚ ᱱᱚᱣᱟ ᱥᱚᱢᱟᱡᱽ ᱨᱮ ᱟᱯᱮ ᱯᱮ ᱪᱟᱞᱟᱣᱮᱫ ᱠᱟᱱᱟ, ᱢᱤᱫᱴᱮᱡ ᱯᱟᱵᱽᱞᱤᱥᱤᱴᱤ ᱫᱟᱯᱮ, ᱟᱫᱚ ᱠᱚᱢ ᱥᱮ ᱠᱚᱢ ᱟᱯᱮ ᱫᱚ ᱥᱳᱪ ᱥᱚᱢᱚᱡᱽ ᱠᱟᱨᱠᱮ ᱵᱟᱱᱟᱱᱟ ᱪᱟᱦᱤᱭᱮ ᱱᱟ ᱥᱚᱢᱟᱡᱽ ᱥᱩᱫᱷᱟᱨᱚᱠ ᱠᱮ ᱞᱤᱭᱮ᱾ ᱵᱟᱠᱷᱟᱡ ᱫᱚ, ᱵᱟᱠᱷᱟᱡ ᱫᱚ ᱱᱤᱭᱟᱹ ᱡᱚ ᱮᱱᱛᱮ ᱜᱟᱭᱚᱠ ᱠᱚ ᱵᱟᱠᱚ ᱢᱮᱱ ᱠᱚᱣᱟ ᱵᱚᱞᱮ ᱢᱤᱫ ᱪᱟᱸᱫᱳ ᱨᱮ ᱨᱩᱯ ᱠᱟᱱᱟ ᱠᱚ, ᱟᱨ ᱱᱩᱠᱩ ᱪᱟᱸᱫᱳ ᱨᱮ ᱨᱩᱯ ᱫᱚ ᱵᱟᱝ, ᱱᱩᱠᱩ ᱫᱚ ᱥᱟᱭᱛᱟᱱ ᱠᱚ ᱠᱟᱹᱢᱤᱭᱮᱫᱟ᱾ ᱦᱮᱸ, ᱱᱩᱠᱩ ᱢᱟ ᱥᱚᱢᱟᱡᱽ ᱨᱮᱱ ᱠᱤᱲᱟ ᱠᱟᱱ ᱠᱚ, ᱫᱷᱤᱨᱮ ᱫᱷᱤᱨᱮ ᱠᱷᱳᱠᱷᱞᱟ ᱡᱟᱛᱟ ᱦᱮ, ᱢᱚᱛᱞᱚᱵ ᱠᱩᱪ ᱵᱷᱤ ᱜᱟᱣ ᱯᱷᱮᱢᱟᱥ ᱦᱳ ᱡᱟᱣ, ᱤ ᱠᱚᱱ ᱛᱟᱨᱤᱠᱟ ᱦᱮ ᱡᱤ? ᱦᱮᱸ, ᱢᱤᱫᱴᱮᱱ ᱮᱠᱡᱟᱢᱯᱮᱞ ᱤᱧ ᱜᱚᱝᱠᱮᱧ ᱞᱟᱹᱭᱟᱢ, ᱡᱮ ᱵᱚᱞᱮ ᱢᱤᱫᱴᱮᱱ ᱫᱤᱥᱚᱢ ᱢᱮᱱᱟᱜᱼᱟ ᱯᱟᱧᱡᱟᱵᱽ, ᱯᱟᱧᱡᱟᱵᱽ ᱨᱮ ᱩᱱᱟᱹᱜ ᱢᱟᱱᱮ ᱥᱮᱨᱮᱧ ᱢᱮᱱᱟᱜᱼᱟ, ᱟᱨ ᱚᱸᱰᱮᱱ ᱠᱚᱠᱚ ᱢᱮᱛᱟ ᱠᱚᱣᱟ, ᱡᱮᱛᱱᱟ ᱵᱷᱤ ᱠᱟᱞᱟᱠᱟᱨ ᱢᱮᱱᱟᱜ ᱠᱚᱣᱟ, ᱥᱮᱨᱮᱧ ᱥᱤᱠᱟᱹᱨᱤᱭᱟᱹ ᱢᱮᱱᱟᱜ ᱠᱚᱣᱟ ᱚᱸᱰᱮᱱ ᱠᱚ, ᱩᱱᱠᱩ ᱫᱚᱠᱚ ᱢᱮᱛᱟ ᱠᱚᱣᱟ ᱪᱟᱸᱫᱳ᱾ ᱪᱮᱫᱟᱜ ᱚᱱᱠᱟᱱ ᱢᱮᱱᱟᱜ ᱠᱚᱣᱟ, ᱜᱟᱭᱚᱠ ᱢᱮᱱᱟᱜ ᱠᱚᱣᱟ, ᱟᱢ ᱛᱤᱸᱜᱩ ᱛᱤᱸᱜᱩ ᱥᱮ ᱫᱩᱲᱩᱵ ᱫᱩᱲᱩᱵ ᱮ ᱨᱟᱜ ᱦᱚᱪᱚ ᱢᱮᱭᱟ᱾ ᱦᱮᱸ᱾ ᱩᱱᱟᱹᱜ ᱢᱟᱱᱮ ᱥᱮᱨᱮᱧᱟ᱾ ᱟᱨ ᱟᱵᱚ ᱥᱚᱢᱟᱡᱽ ᱨᱮ ᱧᱮᱞᱚᱜ ᱠᱟᱱᱟ ᱵᱚᱞᱮ ᱟᱢ ᱫᱚ ᱢᱚᱡᱽ ᱢᱟᱥᱛᱤ ᱦᱚᱪᱚ ᱢᱮᱭᱟ, ᱛᱤᱱᱟᱹᱜ ᱢᱚᱡᱽ ᱢᱟᱥᱛᱤ ᱫᱟᱲᱮ ᱢᱚᱡᱽ ᱢᱟᱥᱛᱤ ᱢᱮ, ᱱᱟᱥᱮᱭᱟᱜ ᱦᱚᱸ ᱥᱴᱮᱡᱽ ᱨᱮ ᱡᱟᱦᱟᱱᱟᱜ ᱮᱱᱛᱮ ᱯᱨᱳᱜᱨᱟᱢ ᱦᱩᱭᱩᱜ, ᱨᱟᱜ ᱦᱚᱪᱚ ᱠᱟᱜ ᱢᱮ ᱠᱟᱞᱟᱠᱟᱨ, ᱵᱟᱠᱚ ᱨᱟᱜ ᱦᱚᱪᱚ ᱢᱮᱭᱟ᱾ ᱪᱮᱫᱟᱜ? ᱩᱱᱠᱩ ᱴᱷᱮᱱ ᱩᱱᱟᱹᱜ ᱱᱚᱞᱮᱡᱽ ᱵᱟᱹᱱᱩᱜᱼᱟ᱾ ᱵᱚᱞᱮ ᱚᱸᱰᱮ ᱤᱧ ᱢᱤᱫᱴᱮᱱ ᱤᱧ ᱪᱟᱞᱟᱣ ᱞᱮᱱᱟ ᱯᱟᱧᱡᱟᱵᱽ ᱨᱮ, ᱵᱚᱞᱮ ᱧᱮᱞᱮᱫ ᱠᱚ ᱛᱟᱦᱮᱸᱫ, ᱵᱚᱞᱮ ᱠᱟᱞᱟᱠᱟᱨ ᱦᱮᱡ ᱮᱱᱟ, ᱪᱮᱫ ᱵᱚᱞᱮ ᱢᱤᱫᱴᱮᱱ ᱠᱟᱞᱟᱠᱟᱨ ᱚᱱᱠᱟᱭ ᱥᱮᱨᱮᱧ ᱠᱮᱫᱟ ᱵᱟᱝ, ᱡᱚᱛᱚ ᱟᱭᱳ ᱦᱚᱲᱮ ᱨᱟᱜ ᱦᱚᱪᱚ ᱠᱮᱫ ᱠᱚᱣᱟ, ᱡᱚᱛᱚ ᱟᱭᱳ ᱦᱚᱲ, ᱢᱤᱫᱴᱮᱱ ᱫᱚ ᱵᱟᱝ᱾ ᱟᱫᱚ ᱩᱱᱤ ᱠᱟᱱᱟᱭ ᱥᱮ ᱪᱮᱫ? ᱟᱨ ᱟᱵᱚ ᱥᱚᱢᱟᱡᱽ ᱨᱮ ᱪᱮᱫ ᱦᱩᱭᱩᱜ ᱠᱟᱱᱟ, ᱡᱮ ᱵᱚᱞᱮ ᱛᱤᱱᱟᱹᱜ ᱢᱚᱡᱽ ᱢᱚᱡᱽ ᱛᱤᱧ ᱟᱹᱭᱠᱟᱹᱣᱟ, ᱛᱤᱱᱟᱹᱜ ᱨᱟᱹᱥᱠᱟᱹᱧ ᱟᱹᱭᱠᱟᱹᱣᱟ, ᱩᱱᱟᱹᱜ ᱜᱮ ᱤᱧ ᱰᱮᱵᱷᱞᱚᱯᱚᱜᱼᱟ, ᱩᱱᱟᱹᱜ ᱜᱮ ᱤᱧ ᱦᱮᱸ, ᱩᱱᱠᱩ ᱠᱟᱞᱟᱠᱟᱨ ᱢᱟ ᱩᱱᱠᱩ ᱯᱚᱭᱥᱟ ᱠᱚ ᱧᱟᱢᱮᱫ ᱠᱟᱱ ᱜᱮ ᱤᱭᱩᱴᱩᱵᱽ ᱢᱟᱫᱽᱫᱷᱚᱢ ᱥᱮᱫ ᱠᱷᱚᱡ ᱜᱮ, ᱡᱟᱦᱟᱱᱟᱜ ᱠᱷᱚᱡ ᱜᱮ᱾ ᱟᱨ ᱡᱮ ᱥᱚᱢᱟᱡᱽ ᱠᱟᱱ ᱛᱟᱵᱚᱱᱟ ᱮᱭ ᱜᱟᱱᱫᱮᱜᱤ, ᱚᱱᱟ ᱠᱚᱭ ᱥᱟᱯᱷᱟᱭᱟ᱾ ᱚᱱᱟ ᱚᱠᱚᱭ ᱥᱟᱯᱷᱟᱭᱟ? ᱩᱱᱠᱩᱣᱟᱜ ᱠᱟᱹᱢᱤ ᱠᱟᱱ ᱜᱮᱭᱟ, ᱜᱟᱭᱱᱟᱨᱟᱜ ᱠᱟᱹᱢᱤ ᱠᱟᱱ ᱜᱮᱭᱟ ᱡᱮ ᱜᱟᱱᱫᱮᱜᱤ ᱥᱟᱯᱷᱟᱭ ᱨᱮᱱᱟᱜ ᱫᱚ᱾ ᱟᱫᱚ ᱱᱩᱠᱩ ᱢᱟᱠᱚ ᱢᱚᱡᱽ ᱢᱚᱡᱽ ᱠᱟᱹᱢᱤᱭᱮᱫ ᱠᱟᱱᱟ᱾ ᱠᱟᱞᱟᱠᱟᱨ ᱩᱱᱤ ᱦᱩᱭᱩᱜ ᱠᱟᱱᱟ ᱡᱮ ᱵᱚᱞᱮ ᱥᱚᱢᱟᱡᱽ ᱨᱮᱱ ᱦᱚᱲ ᱚᱱᱠᱟᱱ ᱤᱭᱟᱹ ᱰᱟᱦᱟᱨ ᱛᱮ ᱤᱫᱤ ᱠᱚ ᱡᱮ ᱵᱚᱞᱮ ᱥᱚᱢᱟᱡᱽ ᱥᱩᱫᱷᱨᱟᱹᱣ ᱥᱮ ᱥᱚᱢᱟᱡᱽ ᱨᱮᱱ ᱦᱚᱲ ᱠᱚ ᱵᱩᱡᱷᱟᱹᱣ ᱫᱟᱲᱮᱭᱟᱜᱼᱟ᱾ ᱱᱤᱝᱠᱟ ᱫᱚ ᱟᱨ ᱞᱮᱠᱤᱱ ᱚᱱᱠᱟ ᱵᱟᱝ ᱪᱟᱞᱟᱜ ᱠᱟᱱᱟ, ᱩᱞᱴᱟᱹᱣ ᱜᱮ ᱪᱟᱞᱟᱜ ᱠᱟᱱᱟ ᱟᱵᱚ ᱤᱭᱟᱹ ᱫᱚ, ᱟᱵᱚ ᱥᱚᱢᱟᱡᱽ ᱨᱮᱫᱚ᱾ ᱟᱫᱚ ᱱᱩᱠᱩ ᱫᱚ ᱱᱚᱝᱠᱟ ᱜᱮ ᱱᱤᱭᱩᱡᱽ ᱨᱮ ᱛᱷᱚᱲᱟ ᱜᱟᱱ ᱤᱭᱟᱹ ᱠᱚ ᱦᱩᱭᱩᱜᱼᱟ, ᱵᱚᱞᱮ ᱛᱷᱚᱲᱟ ᱜᱟᱱ ᱞᱟᱡᱟ ᱯᱟᱲᱟ ᱦᱚᱪᱚ ᱠᱚ ᱦᱩᱭᱩᱜᱼᱟ, ᱱᱚᱝᱠᱟᱱ ᱣᱟᱨᱰ ᱨᱚᱲ ᱦᱩᱭᱩᱜᱼᱟ, ᱟᱯᱮ ᱫᱚ ᱯᱟᱲᱦᱟᱣ ᱞᱮᱠᱟ ᱦᱩᱭ ᱠᱟᱛᱮ ᱱᱚᱝᱠᱟᱱᱟᱜ ᱵᱚᱠᱟ ᱞᱮᱞᱦᱟ ᱞᱮᱠᱟ ᱯᱮ ᱠᱟᱹᱢᱤᱭᱮᱫ ᱠᱟᱱᱟ᱾ ᱢᱚᱛᱞᱚᱵ ᱚᱞᱚᱜ ᱤᱡ ᱦᱚᱸ ᱚᱞ ᱡᱳᱲ ᱠᱟᱫᱟ, ᱩᱱᱤ ᱚᱠᱚᱭᱴᱟᱜ ᱠᱩᱲᱤᱭ ᱥᱮᱨᱮᱧᱟ, ᱩᱱᱤ ᱦᱚᱸᱛᱚ ᱟᱢ ᱫᱚ ᱪᱮᱫ ᱮᱢ ᱥᱮᱨᱮᱧ ᱫᱟ, ᱮᱱᱛᱮᱫ ᱠᱩᱲᱤ ᱦᱚᱲ ᱠᱟᱱᱟᱢ᱾ ᱢᱤᱫᱴᱮᱱ ᱤᱭᱟᱹ ᱥᱚᱵᱷᱭᱚᱛᱟ ᱨᱮᱭᱟᱜ ᱠᱟᱹᱢᱤ ᱡᱟᱹᱨᱩᱲ ᱠᱟᱱᱟ ᱥᱮ, ᱟᱵᱚ ᱫᱚ ᱚᱞᱚᱜ ᱯᱟᱲᱦᱟᱜ ᱦᱚᱲ ᱵᱚ ᱵᱮᱱᱟᱣ ᱫᱟ, ᱥᱮ ᱯᱮ ᱞᱮᱞᱦᱟ ᱵᱚᱠᱟ ᱦᱚᱲ ᱠᱟᱱᱟ? ᱵᱟᱝ, ᱵᱟᱝ, ᱡᱮᱛᱱᱟ ᱜᱮᱠᱚ ᱵᱮᱱᱟᱣ ᱠᱚ, ᱚᱞᱚᱜ ᱠᱚᱲᱟ ᱜᱮᱠᱚ ᱵᱮᱱᱟᱣ ᱫᱟ, ᱪᱮᱫᱟᱜ ᱠᱚ ᱛᱟᱹᱱᱤ ᱠᱚ ᱚᱞ ᱫᱟ? ᱵᱟᱠᱷᱟᱡ ᱫᱚ᱾ ᱟᱫᱚ ᱢᱤᱫᱴᱮᱱ ᱚᱞᱚᱜ ᱠᱚᱲᱟ ᱚᱱᱠᱟᱢ ᱚᱞ ᱫᱟ, ᱢᱚᱛᱞᱚᱵ ᱟᱢ ᱫᱚ ᱥᱚᱢᱟᱡᱽ ᱵᱟᱨᱮᱛᱮ ᱠᱳᱭ ᱱᱚᱞᱮᱡᱽ ᱵᱟᱹᱱᱩᱜ ᱛᱟᱢᱟ, ᱥᱮ ᱪᱮᱫ ᱮᱯᱷᱮᱠᱴ ᱯᱟᱲᱟᱜ ᱚᱱᱟ ᱵᱟᱨᱮ ᱛᱮᱦᱚᱸ ᱟᱢ ᱫᱚ ᱵᱟᱹᱱᱩᱜ ᱛᱟᱢᱟ, ᱚᱱᱩᱢᱟᱱ ᱵᱟᱢ ᱞᱟᱜᱟᱣ ᱫᱟᱲᱮᱭᱟᱜ ᱠᱟᱱᱟ᱾ ᱟᱫᱚ ᱛᱚᱵᱮ ᱟᱢ ᱫᱚ ᱥᱟᱹᱦᱤ ᱪᱮᱫ ᱠᱚ ᱢᱟᱭᱱᱮ ᱨᱮ, ᱢᱚᱛᱞᱚᱵ ᱯᱟᱲᱦᱟᱣ ᱞᱮᱠᱷᱟ ᱥᱮ ᱥᱟᱹᱦᱤ ᱜᱟᱭᱚᱠ ᱟᱨ ᱥᱮ ᱞᱮᱠᱷᱚᱠ ᱫᱚ ᱵᱟᱢ ᱦᱩᱭ ᱫᱟᱲᱮᱭᱟᱜᱼᱟ ᱟᱢ ᱫᱚ᱾ ᱵᱟᱝ, ᱵᱟᱝ, ᱵᱟᱝ᱾ ᱢᱤᱫᱴᱮᱱ ᱥᱚᱢᱟᱡᱽ ᱨᱮ ᱢᱤᱫᱴᱮᱱ ᱤᱭᱟᱹ ᱦᱩᱭᱩᱜᱼᱟ, ᱪᱮᱫ ᱠᱚ ᱢᱮᱛᱟᱜ ᱠᱟᱱᱟ, ᱪᱟᱹᱴᱩᱣᱟᱹ ᱦᱚᱲᱮᱢ ᱞᱮᱠᱷᱟᱜᱼᱟ᱾ ᱵᱟᱠᱷᱟᱡ ᱫᱚ᱾ ᱥᱮ ᱵᱟᱝ? ᱟᱢ ᱜᱟᱭᱚᱠ ᱫᱚ ᱵᱟᱢ ᱞᱮᱠᱷᱟᱜᱼᱟ᱾ ᱦᱮᱸ᱾ ᱟᱫᱚ ᱮᱱᱛᱮ ᱪᱟᱹᱴᱩᱣᱟᱹ ᱦᱚᱲ ᱫᱚ ᱥᱚᱢᱟᱡᱽ ᱨᱮᱫᱚ ᱟᱹᱰᱤ ᱢᱟᱱ ᱢᱟᱱᱚᱛ ᱫᱚ ᱵᱟᱠᱚ ᱧᱟᱢᱟ᱾ ᱦᱮᱸ, ᱚᱱᱟ ᱢᱟ ᱠᱟᱱ ᱜᱮ᱾ ᱢᱤᱫᱴᱮᱱ ᱜᱚᱝᱠᱮ ᱦᱮᱸ, ᱢᱮᱛᱟᱭ, "ᱫᱷᱟᱹᱨ, ᱱᱩᱭ ᱫᱚ ᱡᱟᱦᱟᱱᱟᱜ ᱜᱮ, ᱟᱢᱟᱜ ᱠᱟᱛᱷᱟ ᱫᱚ ᱫᱟᱢ ᱜᱮ ᱵᱟᱝ ᱫᱟᱢᱟ, ᱦᱟᱹᱨ, ᱱᱩᱭ ᱫᱚ ᱪᱟᱹᱴᱩᱣᱟᱹ ᱜᱮᱭᱟ", ᱚᱱᱠᱟ ᱜᱮ ᱨᱚᱲ ᱵᱟᱲᱟᱭᱟ᱾ ᱦᱮᱸ, ᱢᱤᱫᱴᱮᱱ ᱜᱟᱭᱚᱠ ᱢᱟ ᱵᱟᱲᱟᱭ ᱜᱮᱭᱟ, ᱤᱭᱟᱹ ᱫᱤᱱᱮᱥ ᱴᱩᱰᱩ ᱠᱟᱱᱟᱭ᱾ ᱟᱪᱪᱷᱟ᱾ ᱩᱱᱤᱢ ᱵᱟᱲᱟᱭ ᱜᱮᱭᱟ, ᱡᱷᱟᱲᱠᱷᱚᱸᱰ ᱥᱮᱫ ᱠᱷᱚᱱ, ᱡᱷᱟᱲᱠᱷᱚᱸᱰ ᱨᱮᱱ ᱠᱟᱱᱟᱭ᱾ ᱩᱱᱤᱧ ᱢᱮᱛᱟᱫᱮ ᱛᱟᱦᱮᱱᱟ, "ᱵᱚᱭᱦᱟ, ᱟᱯᱮ ᱡᱚ ᱚᱱᱟ ᱱᱟᱭᱤᱴ ᱫᱷᱟᱢᱟᱠᱟ ᱥᱳ ᱯᱮ ᱤᱫᱤᱭᱮᱫ ᱠᱟᱱ, ᱚᱱᱟ ᱟᱯᱮᱭᱟᱜ ᱡᱚ ᱤᱫᱤᱭᱮᱫ ᱠᱟᱱ ᱯᱮ ᱴᱷᱤᱠ ᱜᱮᱭᱟ, ᱞᱮᱠᱤᱱ ᱟᱯᱮᱭᱟᱜ ᱡᱚ ᱞᱟᱭᱤᱯᱷ ᱨᱮᱱᱟᱜ ᱟᱜᱮ ᱵᱟᱲᱦᱟᱣ ᱨᱮᱱᱟᱜ ᱰᱟᱦᱟᱨ ᱫᱚ ᱵᱟᱝ ᱠᱟᱱᱟ᱾ ᱟᱯᱮ ᱫᱚᱠᱚ ᱡᱚᱛᱚ ᱦᱚᱲ ᱠᱚ ᱧᱮᱞ ᱴᱷᱤᱠᱮᱫ ᱯᱮᱭᱟ, ᱚᱱᱟᱛᱮ ᱟᱯᱮᱭᱟᱜ ᱵᱷᱮᱞᱩ ᱵᱟᱝ᱾" ᱦᱮᱸ᱾ ᱟᱫᱚ ᱪᱮᱫ ᱮ ᱢᱮᱱ ᱠᱮᱫᱟ, ᱪᱮᱫ, "ᱤᱧ ᱫᱚ ᱵᱚᱭᱦᱟ ᱵᱷᱮᱞᱩ ᱫᱚ ᱵᱟᱹᱧ ᱠᱷᱚᱡᱚᱜ ᱠᱟᱱᱟ, ᱤᱧ ᱫᱚ ᱡᱟᱦᱟᱸ ᱞᱮᱠᱟᱛᱮ ᱵᱷᱤᱨᱩ ᱧᱩᱞᱩᱜ ᱛᱤᱧ", ᱚᱱᱠᱟᱭ ᱫᱟᱭ᱾ ᱦᱮᱸ᱾ ᱵᱚᱞᱮ ᱦᱟᱹᱱᱤ ᱴᱷᱮᱡ ᱵᱟᱹᱧ ᱧᱟᱯᱟᱢ ᱫᱟᱲᱮᱭᱟᱜ ᱠᱟᱱᱟ, ᱱᱩᱭ ᱴᱷᱮᱡ ᱵᱟᱹᱧ ᱧᱟᱯᱟᱢ ᱫᱟᱲᱮᱭᱟᱜ ᱠᱟᱱᱟ᱾ ᱟᱨ ᱦᱟᱹᱱᱤ ᱜᱟᱛᱮ ᱠᱚ ᱠᱚᱲᱟ ᱥᱚᱸᱜᱮ ᱛᱮ ᱦᱟᱱᱟ ᱵᱟᱯᱞᱟ ᱨᱮ ᱵᱟᱹᱧ ᱪᱟᱞᱟᱣ ᱫᱟᱲᱮᱭᱟᱜ ᱠᱟᱱᱟ, ᱚᱱᱠᱟ ᱦᱩᱭ ᱠᱟᱱᱟᱭ᱾ ᱟᱫᱚᱧ ᱢᱮᱱᱫᱟ, ᱟᱵᱚ ᱦᱚᱲᱟᱜ ᱫᱚ ᱡᱚ ᱛᱷᱤᱝᱠᱤᱝ ᱠᱟᱱ, ᱡᱚ ᱥᱳᱪ ᱠᱟᱱ, ᱟᱹᱰᱤ ᱞᱟᱛᱟᱨ ᱨᱮᱜᱮ ᱛᱟᱦᱮᱱᱟ, ᱪᱮᱛᱟᱱ ᱦᱟᱹᱵᱤᱡ ᱫᱚ ᱵᱟᱝ ᱛᱟᱦᱮᱱᱟ᱾ ᱡᱚ ᱩᱱᱤᱭᱟᱜ ᱛᱮ ᱥᱤᱫᱩᱣᱟᱜ ᱠᱟᱛᱷᱟ ᱟᱸᱡᱚᱢ ᱛᱮᱧ, ᱩᱱᱤᱭᱟᱜ ᱠᱟᱛᱷᱟ ᱞᱮᱠᱟᱛᱮ ᱤᱧ ᱜᱩᱱᱟᱹᱱᱚᱜ ᱠᱟᱱᱟ, ᱱᱩᱠᱩᱣᱟᱜ ᱟᱵᱚ ᱥᱟᱱᱛᱟᱲ ᱥᱚᱢᱟᱡᱽ ᱨᱮᱫᱚ ᱵᱚᱞᱮ ᱞᱟᱦᱟᱱᱛᱮ ᱪᱟᱞᱟᱜ ᱜᱮ ᱛᱷᱤᱝᱠᱤᱝ ᱫᱚ ᱵᱟᱹᱱᱩᱜ ᱛᱟᱠᱚᱣᱟ, ᱛᱟᱭᱱᱚᱢ ᱛᱮ ᱧᱩᱨᱦᱩᱜ ᱞᱟᱹᱜᱤᱫ ᱛᱷᱤᱝᱠᱤᱝ ᱦᱮᱱᱟᱜ ᱛᱟᱠᱚᱣᱟ, ᱥᱳᱪ ᱦᱮᱱᱟᱜ ᱛᱟᱠᱚᱣᱟ᱾ ᱚᱱᱟᱧ ᱢᱮᱛᱟᱣ ᱫᱤᱧ, ᱤᱧ ᱫᱚ ᱵᱚᱭᱦᱟ, ᱤᱧ ᱫᱚ ᱯᱚᱯᱩᱞᱟᱨ ᱫᱚ ᱵᱟᱹᱧ ᱢᱮᱱᱫᱟ ᱪᱮᱫ ᱦᱚᱲ ᱠᱚ ᱨᱟᱠᱟᱵ ᱠᱟᱹᱫᱤᱧᱟ ᱪᱤᱠᱟᱹᱭᱟᱹᱧ, ᱚᱱᱠᱟ ᱦᱩᱭᱩᱜ ᱠᱟᱱᱟ᱾ ᱱᱤᱛᱚᱜ ᱵᱟᱹᱧ ᱫᱟᱬᱟ ᱫᱟᱲᱮᱭᱟᱜ ᱠᱟᱱᱟ, ᱡᱟᱭᱜᱟ ᱡᱟᱭᱜᱟ ᱢᱮᱞᱟ ᱴᱷᱮᱞᱟ ᱵᱟᱹᱧ ᱫᱟᱬᱟ ᱫᱟᱲᱮᱭᱟᱜ ᱠᱟᱱᱟ, ᱛᱚᱞ ᱟᱠᱟᱱ ᱞᱮᱠᱟᱧ ᱠᱟᱱ ᱛᱤᱧᱟᱹ, ᱚᱱᱠᱟᱭ ᱫᱟᱭ᱾ ᱟᱪᱪᱷᱟ᱾ ᱢᱤᱫᱴᱮᱱ ᱦᱟᱸᱜ ᱫᱤᱱᱮᱥ ᱴᱩᱰᱩᱣᱟᱜ ᱤᱭᱟᱹᱧ ᱠᱳᱞᱟᱢ ᱠᱟᱱᱟ, ᱧᱮᱞ ᱢᱮ, ᱚᱱᱟ ᱪᱮᱫ ᱮ ᱢᱮᱱ ᱠᱟᱱᱟ᱾ ᱟᱪᱪᱷᱟ, ᱟᱪᱪᱷᱟ, ᱟᱪᱪᱷᱟ᱾ ᱧᱮᱞ ᱢᱮ ᱦᱟᱸᱜ, ᱤᱭᱩᱴᱩᱵᱽ ᱨᱮᱦᱚᱸ ᱧᱟᱢ ᱫᱟᱲᱮᱭᱟᱜ ᱛᱤᱧᱟᱹ, ᱚᱱᱟ ᱫᱤᱱᱮᱥ ᱴᱩᱰᱩᱣᱟᱜ ᱤᱭᱟᱹ ᱛᱮᱜᱮ ᱦᱟᱸᱜ᱾ ᱟᱪᱪᱷᱟ, ᱟᱪᱪᱷᱟ, ᱦᱮᱸ᱾ ᱟᱫᱚ ᱱᱚᱝᱠᱟᱱᱟᱜ ᱱᱤᱭᱩᱡᱽ ᱮᱢ ᱵᱮᱱᱟᱣ ᱵᱟᱲᱟ ᱞᱮᱠᱷᱟᱡ ᱫᱚ ᱤᱧ ᱫᱚ ᱦᱳᱣᱟᱴᱥᱮᱯ ᱨᱮ ᱠᱩᱞᱟᱹᱧ ᱢᱮ, ᱪᱮᱫᱟᱜ ᱡᱮ ᱤᱭᱩᱴᱤᱭᱩᱵᱽ ᱫᱚ ᱡᱟᱹᱥᱛᱤ ᱵᱟᱹᱧ ᱪᱟᱞᱟᱣ ᱵᱟᱲᱟᱭᱟ, ᱤᱧ ᱫᱚ ᱴᱟᱭᱤᱢ ᱵᱟᱹᱱᱩᱜ ᱛᱤᱧᱟᱹ᱾ ᱟᱪᱪᱷᱟ, ᱟᱪᱪᱷᱟ, ᱴᱷᱤᱠᱟᱹᱱ ᱜᱮᱭᱟ᱾ ᱟᱫᱚ ᱚᱱᱟ ᱤᱭᱟᱹᱛᱮ ᱵᱚᱞᱮ ᱡᱟᱦᱟᱸ ᱛᱤᱨᱮ ᱯᱷᱮᱥᱵᱩᱠ ᱤᱧ ᱪᱟᱞᱟᱣᱟ, ᱟᱫᱚ ᱱᱚᱝᱠᱟ ᱱᱤᱭᱩᱡᱽ ᱤᱧ ᱧᱟᱢ ᱞᱮᱠᱷᱟᱡ ᱫᱚᱧ ᱠᱚᱢᱮᱱᱴ ᱮᱫ ᱜᱮᱭᱟ ᱦᱟᱸᱜ, ᱤᱧ ᱦᱚᱧ ᱠᱚᱢᱮᱱᱴ ᱵᱟᱲᱟᱭᱟ ᱡᱟᱦᱟᱱᱟᱜ ᱵᱚᱞᱮ ᱚᱱᱠᱟ ᱢᱚᱡᱟᱜ ᱜᱮ ᱵᱚᱞᱮ᱾ ᱮᱭᱥᱟ ᱵᱟᱝ ᱠᱟᱱᱟ ᱥᱮ ᱱᱚᱣᱟ ᱫᱚ ᱜᱟᱞᱟᱛ ᱠᱟᱛᱷᱟ ᱠᱟᱱᱟ᱾ ᱟᱪᱪᱷᱟ, ᱴᱷᱤᱠᱟᱹᱱ ᱜᱮᱭᱟ, ᱵᱟᱹᱲᱤᱡ ᱠᱟᱛᱷᱟ ᱠᱟᱱ ᱜᱮᱭᱟ᱾ ᱥᱚᱢᱟᱡᱽ ᱨᱟᱠᱟᱵ ᱞᱟᱹᱜᱤᱫ ᱫᱚ ᱚᱱᱛᱮ ᱥᱚᱢᱟᱡᱽ ᱞᱮᱠᱟ ᱥᱮᱨᱮᱧ ᱦᱩᱭᱩᱜᱼᱟ, ᱥᱚᱢᱟᱡᱽ ᱞᱮᱠᱟ ᱤᱭᱟᱹ ᱦᱩᱭᱩᱜᱼᱟ᱾ ᱢᱤᱫᱴᱮᱡ ᱥᱮᱨᱮᱧ ᱫᱩᱨᱟᱹᱝ ᱛᱮᱦᱚᱸ ᱟᱭᱢᱟ ᱦᱚᱲᱟᱜ ᱢᱮᱫ ᱦᱟᱸᱜ ᱡᱷᱤᱡᱩᱜᱼᱟ, ᱵᱟᱲᱟᱭ ᱜᱮᱭᱟᱢ? ᱵᱟᱠᱷᱟᱡ ᱫᱚ, ᱵᱟᱠᱷᱟᱡ ᱫᱚ, ᱵᱟᱠᱷᱟᱡ ᱫᱚ, ᱵᱟᱠᱷᱟᱡ ᱫᱚ᱾ ᱵᱟᱰᱟᱭ ᱛᱚᱵᱮ, ᱦᱮᱸ᱾ ᱟᱫᱚ ᱢᱟᱱ ᱞᱤᱭᱟ ᱥᱟᱨᱟᱫᱤᱱ ᱜᱮ ᱟᱵᱚ ᱫᱚ ᱨᱚᱲ ᱞᱟᱸᱫᱟ ᱱᱚᱣᱟ, ᱚᱱᱟ ᱵᱟᱹᱲᱤᱡ ᱠᱟᱛᱷᱟ ᱜᱮᱢ ᱪᱟᱹᱴᱩᱣᱟᱹ ᱞᱮᱠᱟᱢ ᱥᱮᱨᱮᱧᱟ, ᱟᱫᱚ ᱮᱱᱛᱮ ᱥᱚᱢᱟᱡᱽ ᱨᱮ ᱜᱤᱫᱽᱨᱟᱹ ᱠᱚᱦᱚᱸ ᱯᱨᱚᱵᱷᱟᱵᱽ ᱯᱟᱲᱟᱣ ᱠᱚ ᱜᱮᱭᱟ ᱥᱮ᱾ ᱟᱵᱚ ᱱᱤᱛᱚᱜ ᱵᱚᱱ ᱠᱟᱹᱢᱤᱭᱮᱫᱟ ᱵᱟᱝ, ᱟᱵᱚ ᱠᱚᱨᱮᱱ ᱜᱤᱫᱽᱨᱟᱹ ᱩᱱᱠᱩᱣᱟᱜ ᱦᱚᱸ ᱥᱳᱪ ᱩᱱᱤᱜᱮ ᱦᱤᱡᱩᱜᱼᱟ᱾ ᱤᱱᱟᱹᱜᱮ ᱛᱷᱤᱝᱠᱤᱝ, ᱤᱱᱟᱹᱜᱮ ᱥᱳᱪ ᱦᱤᱡᱩᱜᱼᱟ, ᱤᱱᱟᱹᱜᱮ ᱵᱮᱣᱦᱟᱨ ᱦᱤᱡᱩᱜᱼᱟ, ᱤᱱᱟᱹᱜᱮ ᱥᱚᱢᱟᱡᱽ ᱨᱮ ᱟᱹᱨᱤᱪᱟᱹᱞᱤ ᱵᱳᱞᱤ ᱵᱮᱣᱦᱟᱨ ᱨᱮ ᱵᱚᱫᱚᱞᱚᱜᱼᱟ᱾ ᱟᱢ ᱜᱮ ᱚᱱᱠᱟᱢ ᱠᱟᱹᱢᱤ ᱠᱷᱟᱱ ᱜᱤᱫᱽᱨᱟᱹ ᱪᱮᱫ ᱞᱮᱠᱟᱭ ᱠᱟᱹᱢᱤᱭᱟ? ᱦᱮᱸ᱾ ᱢᱮᱱ ᱪᱤᱡᱽ ᱚᱱᱟ ᱠᱟᱱᱟ᱾ ᱦᱮᱸ᱾ ᱟᱫᱚ ᱚᱠᱚᱭ ᱦᱚᱸ ᱵᱟᱠᱚ ᱵᱩᱡᱷᱟᱹᱣ ᱮᱫᱟ, ᱮᱠᱮᱱ ᱵᱟᱠᱚ ᱢᱮᱱ ᱠᱮᱫᱟ ᱞᱳᱲᱳ ᱞᱮᱠᱟᱱ ᱦᱚᱲ ᱠᱚ ᱠᱟᱹᱢᱤᱭᱮᱫᱟ, ᱡᱟᱦᱟᱸ ᱛᱤᱱᱟᱹᱜ ᱯᱟᱲᱦᱟᱣ ᱞᱤᱠᱷᱟᱹ ᱢᱮᱱᱟᱜ ᱠᱚᱣᱟ ᱟᱵᱚ ᱥᱚᱢᱟᱡᱽ ᱨᱮ, ᱞᱳᱲᱳ ᱞᱮᱠᱟ ᱠᱚ ᱵᱮᱣᱦᱟᱨ ᱮᱫᱟ᱾ ᱟᱫᱚ ᱢᱮᱱ ᱠᱷᱟᱡ ᱫᱚᱠᱚ ᱪᱟᱸᱰ ᱠᱚ ᱟᱹᱭᱠᱟᱹᱣᱟ᱾ ᱦᱮᱸ᱾ ᱟᱫᱚ ᱤᱧ ᱫᱚ ᱠᱚᱢᱮᱱᱴ ᱫᱚᱧ ᱠᱚᱢᱮᱱᱴ ᱠᱚᱜᱮᱭᱟ, ᱡᱟᱦᱟᱸ ᱞᱮᱠᱟ ᱜᱮᱢ ᱟᱹᱭᱠᱟᱹᱣ ᱟᱢ ᱫᱚ᱾ ᱠᱳᱭ ᱵᱟᱛ ᱵᱟᱝ ᱠᱟᱱᱟ, ᱤᱧᱟᱹᱜ ᱠᱟᱹᱢᱤ ᱠᱟᱱ ᱛᱤᱧᱟᱹ᱾ ᱟᱨ ᱟᱯᱮᱭᱟᱜ ᱧᱮᱧᱮᱞ ᱟᱨ ᱠᱚᱢᱮᱱᱴ ᱟᱯᱮᱭᱟᱜ ᱠᱟᱹᱢᱤ ᱠᱟᱱᱟ᱾ ᱵᱟᱠᱷᱟᱡ ᱫᱚ᱾ ᱵᱷᱟᱜᱮᱢ ᱟᱹᱭᱠᱟᱹᱣ ᱠᱮᱫ ᱠᱷᱟᱡ ᱫᱚ ᱵᱷᱟᱜᱮᱢ ᱠᱚᱢᱮᱱᱴᱟ, ᱟᱨ ᱵᱟᱹᱲᱤᱡ ᱮᱢ ᱟᱹᱭᱠᱟᱹᱣ ᱠᱮᱫᱟ, ᱵᱟᱹᱲᱤᱡ ᱮᱢ ᱠᱚᱢᱮᱱᱴᱟ᱾ ᱥᱤᱢᱯᱮᱞ ᱜᱮᱭᱟ᱾ ᱵᱟᱠᱷᱟᱡ ᱫᱚ᱾ ᱦᱮᱸ᱾ ᱱᱩᱠᱩ ᱠᱚ ᱦᱚᱲ ᱫᱚ ᱱᱚᱝᱠᱟ ᱜᱮ ᱵᱚᱞᱮ ᱛᱟᱹᱠᱤᱡ ᱠᱚ ᱧᱟᱢ ᱤᱫᱤ ᱞᱮᱠᱷᱟᱡ ᱵᱟᱝ, ᱛᱚᱵᱮ ᱛᱷᱚᱲᱟ ᱜᱟᱱ ᱫᱚᱠᱚ ᱤᱭᱟᱹᱜ ᱜᱮᱭᱟ ᱤᱭᱟᱹ ᱫᱚ᱾ ᱱᱟᱥᱮᱭᱟᱜ ᱥᱟᱯᱳᱨᱴ ᱞᱮᱠᱷᱟᱡ ᱜᱮ, ᱤᱧ ᱢᱟ ᱥᱤᱫᱷᱟᱹᱧ ᱩᱱᱠᱩᱣᱟᱜ ᱫᱩᱣᱟᱹᱨ ᱜᱤᱧ ᱪᱟᱞᱟᱜᱼᱟ᱾ ᱥᱟᱯᱳᱨᱴ ᱵᱟᱹᱧ ᱧᱟᱢ ᱧᱚᱜ ᱮᱫᱟ ᱛᱚ᱾ ᱦᱮᱸ᱾ ᱦᱮᱸ ᱠᱟᱱ ᱜᱮᱭᱟ᱾ ᱟᱫᱚ ᱟᱞᱮ ᱠᱚᱞᱮ, ᱟᱢ ᱫᱚᱞᱮ ᱥᱟᱯᱳᱨᱴ ᱵᱟᱲᱟᱣᱟᱢ ᱠᱟᱱ ᱜᱮᱭᱟ, ᱟᱢ ᱫᱚ ᱞᱟᱦᱟᱜ ᱛᱟᱵᱚᱱ ᱢᱮ, ᱠᱳᱭ ᱫᱤᱠᱠᱟᱛ ᱵᱟᱝ ᱠᱟᱱᱟ᱾ ᱵᱟᱥ ᱟᱯᱮ ᱠᱚᱣᱟᱜ ᱫᱟᱭᱟ ᱫᱩᱞᱟᱹᱲ ᱛᱮ ᱟᱜᱟᱨ ᱤᱧᱟᱹᱜ ᱠᱟᱛᱷᱟ ᱯᱮ ᱠᱩᱥᱤᱭᱟᱛᱤᱧ ᱠᱟᱱ ᱠᱷᱟᱡ ᱫᱚ ᱡᱟᱹᱨᱩᱲᱤᱧ ᱠᱟᱹᱢᱤᱭᱟ ᱟᱵᱚ ᱥᱚᱢᱟᱡᱽ ᱛᱟᱞᱟᱨᱮ᱾ ᱦᱮᱸ, ᱵᱟᱠᱷᱟᱡ ᱫᱚ᱾ ᱥᱟᱵᱥᱠᱨᱟᱭᱤᱵ ᱦᱚᱸ ᱠᱚᱢ ᱜᱮᱛᱤᱧᱟ ᱟᱨ ᱦᱮᱸ ᱡᱚᱲᱟᱣᱟ ᱦᱤᱱᱟᱹᱧᱟ ᱡᱟᱵ ᱛᱟᱠ᱾ ᱦᱮᱸ᱾ ᱥᱟᱦᱮᱫ ᱦᱮᱸ, ᱥᱚᱢᱟᱡᱽ ᱨᱮᱱᱟᱜ ᱢᱚᱡᱽ ᱵᱟᱝ ᱵᱟᱹᱲᱤᱡ ᱤᱧ ᱨᱚᱲ ᱜᱮᱭᱟ᱾ ᱦᱮᱸ, ᱵᱟᱠᱷᱟᱡ ᱫᱚ᱾ ᱨᱚᱲ ᱜᱮᱭᱟ᱾ ᱥᱚᱢᱟᱡᱽ ᱨᱮ ᱢᱤᱫᱴᱮᱱ ᱮᱱᱦᱚᱸ ᱵᱚᱞᱮ ᱡᱟᱦᱟᱱᱟᱜ ᱤᱧ ᱨᱚᱲ ᱜᱮᱭᱟ᱾ ᱵᱟᱹᱲᱤᱡ ᱤᱧ ᱨᱚᱲᱮᱭᱟ, ᱢᱚᱡᱽ ᱤᱧ ᱨᱚᱲᱟ, ᱥᱚᱢᱟᱡᱽ ᱞᱟᱹᱜᱤᱫ ᱤᱧ ᱨᱚᱲ ᱜᱮᱭᱟ᱾ ᱪᱮᱫᱟᱜ ᱥᱚᱢᱟᱡᱽ ᱨᱤᱧ ᱛᱟᱦᱮᱱ ᱠᱟᱱᱟ᱾ ᱦᱮᱸ, ᱵᱟᱠᱷᱟᱡ ᱫᱚ᱾ ᱥᱚᱢᱟᱡᱽ ᱨᱮᱜᱮ ᱵᱟᱹᱧ ᱛᱟᱦᱮᱱ ᱠᱷᱟᱡ ᱟᱞᱟᱜᱽ ᱠᱟᱛᱷᱟ ᱠᱟᱱᱟ᱾ ᱤᱧ ᱢᱚᱛᱚᱧ ᱛᱟᱦᱮᱱ ᱠᱷᱟᱡ ᱫᱚ ᱵᱟᱹᱧ ᱨᱚᱲ ᱠᱮᱭᱟ᱾ ᱟᱢᱟᱜ ᱢᱟ ᱚᱲᱟᱜ ᱛᱟᱦᱮᱱ ᱢᱮ, ᱤᱧ ᱦᱚᱸ ᱚᱲᱟᱜ ᱤᱧ ᱛᱟᱦᱮᱱᱟ᱾ ᱟᱫᱚ ᱤᱧ ᱫᱚ ᱥᱚᱢᱟᱡᱽ ᱨᱤᱧ ᱛᱟᱦᱮᱱᱟ ᱥᱮ᱾ ᱟᱫᱚ ᱥᱚᱢᱟᱡᱽ ᱠᱮ ᱞᱟᱹᱜᱤᱫ ᱛᱮ ᱨᱚᱲ ᱦᱩᱭᱩᱜ ᱠᱟᱱᱟ, ᱟᱨ ᱠᱷᱟᱡ ᱫᱚ ᱪᱮᱫ ᱦᱚᱸ ᱵᱟᱝ᱾ ᱪᱚᱞ, ᱚᱱᱠᱟ ᱜᱮ ᱟᱹᱰᱤ ᱱᱟᱯᱟᱭ ᱠᱟᱛᱷᱟ, ᱟᱹᱰᱤ ᱨᱟᱹᱥᱠᱟᱹ ᱠᱟᱛᱷᱟᱧ ᱟᱹᱭᱠᱟᱹᱣ ᱠᱮᱫᱟ, ᱡᱮ ᱵᱚᱞᱮ ᱟᱢ ᱯᱷᱳᱱ ᱟᱹᱫᱤᱧᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱟᱨ ᱱᱤᱝᱠᱟ ᱜᱮ ᱤᱧᱟᱹᱜ ᱢᱚᱱᱳᱵᱚᱞ ᱵᱟᱲᱦᱟᱣ ᱛᱤᱧ ᱯᱮ, ᱟᱨ ᱟᱯᱮ ᱠᱚ ᱛᱟᱞᱟᱨᱮ ᱢᱚᱡᱽ ᱛᱮ ᱢᱚᱡᱽ ᱤᱧ ᱠᱟᱹᱢᱤ ᱫᱟᱲᱮᱭᱟᱜᱼᱟ᱾ ᱦᱮᱸ, ᱵᱚᱞᱮ ᱚᱱᱟ ᱤᱭᱟᱹ ᱛᱮᱜᱮ ᱱᱤᱭᱩᱡᱽ ᱤᱧ ᱧᱮᱞ ᱠᱮᱫᱟ, ᱟᱫᱚᱧ ᱢᱮᱱ ᱱᱩᱭ ᱥᱟᱶ ᱞᱟᱦᱟᱧ ᱜᱟᱞᱢᱟᱨᱟᱣ ᱞᱮᱫᱟ, ᱟᱨᱦᱚᱸ ᱱᱚᱣᱟ ᱱᱤᱭᱩᱡᱽ ᱨᱮ ᱱᱚᱝᱠᱟᱭ ᱨᱚᱲ ᱠᱮᱫᱟ᱾ ᱟᱪᱪᱷᱟ, ᱢᱚᱱᱳᱵᱚᱞ ᱵᱟᱲᱦᱟᱣ ᱞᱟᱹᱜᱤᱫ ᱵᱟᱫ ᱜᱟᱞᱢᱟᱨᱟᱜ ᱫᱚ ᱡᱟᱹᱨᱩᱲ ᱠᱟᱱ ᱜᱮᱭᱟ᱾ ᱚᱱᱠᱟ ᱫᱚ, ᱚᱱᱠᱟ ᱫᱚ᱾